ᱢᱟᱱᱮ ᱪᱮᱫᱟᱜ, ᱢᱟᱱᱮ ᱠᱤ ᱡᱟᱦᱟᱸ ᱨᱮᱜᱮ ᱯᱮ ᱴᱟᱭᱤᱢ ᱯᱮ ᱧᱟᱢᱟ, ᱚᱸᱰᱮ ᱜᱮᱯᱮ ᱥᱟᱡᱟᱜᱼᱟ, ᱢᱟᱱᱮ ᱪᱮᱫᱟᱜ ᱚᱱᱠᱟ ᱫᱚ? ᱳ ᱦᱳ ᱦᱳ, ᱟᱹᱰᱤ ᱢᱩᱥᱠᱤᱞ ᱛᱮ ᱡᱚᱢ ᱩᱴᱷᱟᱹᱣ ᱠᱟᱱᱟ, ᱞᱟᱸᱜᱟ ᱪᱟᱵᱟᱭᱮᱱᱟ ᱞᱟᱹᱭ ᱫᱟᱭ᱾ ᱞᱟᱸᱜᱟᱭᱮᱱᱟᱢ ᱥᱮ? ᱛᱚ ᱯᱷᱟᱭᱱᱟᱞᱤ ᱟᱹᱞᱤᱧ ᱞᱤᱧ ᱥᱮᱴᱮᱨ ᱩᱛᱟᱹᱨ ᱠᱟᱱᱟ ᱚᱲᱟᱜ ᱨᱮ᱾ ᱱᱚᱛᱮ ᱨᱮ ᱧᱮᱞᱮ ᱠᱟᱱ ᱜᱮᱭᱟ ᱯᱮ, ᱤᱧ ᱟᱭᱳ ᱢᱮᱱᱟᱭᱟ᱾ ᱦᱟᱞᱚᱛ ᱠᱷᱟᱨᱟᱯ ᱧᱚᱜ ᱠᱟᱱᱟ, ᱪᱤᱠᱟᱹᱛᱮ ᱟᱹᱰᱤ ᱜᱷᱟᱹᱲᱤᱡ ᱞᱤᱧ ᱣᱮᱴᱤᱝ ᱠᱟᱜᱼᱟ ᱟᱨ ᱨᱟᱹᱥᱠᱟᱹ ᱵᱩᱡᱷᱟᱹᱣ ᱮᱱᱟ ᱠᱤ ᱵᱟᱨᱦᱮ ᱨᱮᱭᱟᱜ ᱱᱟᱡᱟᱨᱟ ᱟᱯᱮ ᱯᱮ ᱧᱮᱞ ᱫᱟᱲᱮᱭᱟᱜ ᱠᱟᱱᱟ ᱯᱤᱪᱷᱞᱟᱹ ᱵᱷᱤᱰᱤᱭᱳ ᱨᱮ᱾ ᱛᱚ ᱱᱤᱛᱚᱜ ᱚᱱᱟ ᱯᱞᱟᱴᱯᱷᱚᱨᱢ ᱱᱚᱢᱵᱚᱨ 1 ᱨᱮ ᱦᱤᱡᱩᱜ ᱠᱟᱱᱟ ᱟᱹᱞᱤᱧᱟᱜ ᱴᱨᱮᱱ, ᱟᱨ ᱱᱤᱛᱚᱜ ᱱᱟᱥᱛᱟ ᱞᱤᱧ ᱦᱟᱛᱟᱣᱟ ᱟᱨ ᱞᱤᱧ ᱩᱴᱷᱟᱹᱣ ᱩᱛᱟᱹᱨᱚᱜᱼᱟ᱾ ᱧᱮᱞ ᱜᱮ ᱪᱮᱫ ᱞᱤᱧ ᱦᱟᱛᱟᱣᱟ, ᱪᱮᱫ ᱞᱤᱧ ᱡᱚᱢᱟ, ᱤᱰᱞᱤ ᱜᱮ ᱢᱮ ᱵᱤ᱾ ᱱᱚᱰᱮ ᱜᱮ, ᱱᱚᱰᱮ ᱜᱮ, ᱱᱚᱰᱮ 1 ᱠᱷᱚᱱ 73, ᱦᱚᱸ, ᱱᱚᱰᱮ ᱜᱮ, ᱱᱚᱰᱮ ᱜᱮ ᱥᱩᱨᱩᱜᱼᱟ᱾ C1᱾ ᱱᱚᱣᱟᱴᱟᱜ ᱱᱤᱛᱚᱜ ᱱᱟ ᱯᱟᱨᱯᱷᱮᱠᱴ ᱥᱤᱴ ᱞᱟᱝ ᱧᱟᱢ ᱟᱠᱟᱫ ᱥᱮ ᱪᱮᱫ, ᱦᱮᱸ? ᱢᱟᱱᱮ ᱯᱩᱨᱟᱹ ᱟᱹᱞᱤᱧ ᱵᱟᱨ ᱦᱚᱲ ᱜᱮᱞᱤᱧ ᱛᱟᱦᱮᱱᱟ ᱱᱚᱰᱮ ᱫᱚ, ᱚᱠᱚᱭ ᱦᱚᱸ ᱵᱟᱝᱜᱮ᱾ ᱟᱨ ᱱᱤᱛᱚᱜ ᱴᱟᱭᱤᱢ ᱦᱩᱭᱩᱜ ᱠᱟᱱᱟ 6:11᱾ ᱛᱚ ᱱᱤᱛᱚᱜ ᱞᱟᱲᱟᱣ ᱠᱮᱜᱼᱟ ᱜᱟᱹᱰᱤ᱾ ᱪᱤᱠᱟᱹ ᱧᱮᱞᱚᱜ ᱠᱟᱱᱟ? ᱟᱪᱪᱷᱟ, ᱟᱪᱪᱷᱟ, ᱟᱯᱮ ᱢᱟᱱᱮ ᱪᱮᱫᱟᱜ, ᱢᱟᱱᱮ ᱠᱤ ᱡᱟᱦᱟᱸ ᱨᱮᱜᱮ ᱯᱮ ᱴᱟᱭᱤᱢ ᱯᱮ ᱧᱟᱢᱟ, ᱚᱸᱰᱮ ᱜᱮᱯᱮ ᱥᱟᱡᱟᱜᱼᱟ, ᱢᱟᱱᱮ ᱪᱮᱫᱟᱜ ᱚᱱᱠᱟ ᱫᱚ? ᱦᱮᱸ? ᱟᱢ ᱚᱠᱚᱭ ᱞᱟᱹᱜᱤᱫ ᱮᱢ ᱥᱟᱡᱟᱜᱼᱟ? ᱤᱧ ᱢᱟ ᱢᱤᱱᱟᱹᱧ ᱜᱮᱭᱟ ᱱᱚᱛᱮ ᱨᱮ᱾ ᱟᱫᱚ ᱤᱧ ᱢᱟ ᱢᱤᱱᱟᱹᱧ ᱜᱮᱭᱟ ᱱᱚᱸᱰᱮ ᱜᱮ, ᱪᱮᱫ ᱟᱫᱚᱢ ᱥᱟᱡᱟᱜ ᱠᱟᱱᱟ? ᱚᱭᱞᱤ ᱚᱭᱞᱤ ᱜᱮ ᱧᱮᱞᱚᱜ ᱠᱟᱱ ᱫᱚ, ᱯᱷᱮᱥ ᱥᱩᱱᱩᱢ ᱥᱩᱱᱩᱢ ᱫᱚ᱾ ᱟᱪᱪᱷᱟ, ᱴᱷᱤᱠ, ᱴᱷᱤᱠ᱾ ᱟᱨ ᱟᱹᱰᱤ ᱛᱟᱺᱜᱤ ᱯᱚᱨᱮ ᱞᱤᱧ ᱧᱟᱢ ᱠᱮᱜᱼᱟ ᱟᱹᱞᱤᱧᱟᱜ ᱵᱨᱮᱠᱯᱷᱟᱥᱴ᱾ ᱟᱨ ᱱᱚᱣᱟ ᱫᱚ ᱟᱢᱟᱜ ᱠᱟᱱᱟ, ᱱᱚᱣᱟ ᱫᱚ ᱤᱧᱟᱹᱜ ᱠᱟᱱᱟ᱾ ᱟᱹᱞᱤᱧ ᱞᱤᱧ ᱢᱚᱱᱮᱭᱮᱫ ᱛᱟᱦᱮᱱᱟ ᱠᱤ ᱦᱟᱱᱛᱮ ᱨᱮᱞᱟᱝ ᱦᱟᱛᱟᱣᱟ, ᱞᱮᱠᱤᱱ ᱦᱟᱸᱰᱮ ᱫᱚ ᱵᱟᱹᱞᱤᱧ ᱦᱟᱛᱟᱣ ᱞᱮᱜᱼᱟ᱾ ᱟᱹᱞᱤᱧ ᱚᱱᱟ ᱦᱟᱛᱟᱣ ᱞᱤᱧ ᱪᱟᱞᱟᱜ ᱠᱟᱱ ᱛᱟᱦᱮᱱ ᱜᱮ ᱠᱤ ᱴᱨᱮᱱ ᱦᱚᱸ ᱦᱮᱡ ᱮᱱᱟ, ᱢᱚᱱᱮ ᱠᱮᱜᱼᱟ ᱞᱤᱧ ᱪᱚᱞᱚ ᱴᱨᱮᱱ ᱨᱮᱞᱟᱝ ᱦᱟᱛᱟᱣᱟ᱾ ᱟᱨ ᱨᱮᱴ ᱢᱟ ᱤᱱᱠᱟᱹ ᱜᱮ ᱯᱟᱲᱟᱜᱼᱟ, ᱴᱨᱮᱱ ᱨᱮᱢ ᱦᱟᱛᱟᱣᱟ, ᱥᱴᱮᱥᱚᱱ ᱨᱮᱢ ᱦᱟᱛᱟᱣᱟ, ᱪᱮᱫ ᱠᱟᱹᱡ ᱛᱟᱞᱟᱝ ᱜᱮ ᱦᱟᱱᱛᱮ ᱱᱟᱛᱮ ᱠᱷᱟᱱ, ᱵᱟᱠᱷᱟᱱ ᱫᱚ ᱥᱮᱢ ᱜᱮ ᱯᱟᱲᱟᱜᱼᱟ᱾ ᱛᱚ ᱚᱱᱟ ᱠᱷᱟᱹᱛᱤᱨ ᱛᱮ ᱪᱚᱞᱚ ᱱᱚᱰᱮ ᱜᱮᱞᱟᱝ ᱦᱟᱛᱟᱣᱟ᱾ ᱟᱨ ᱤᱰᱞᱤ ᱵᱟᱲᱟ ᱡᱚᱢ ᱦᱩᱭ ᱞᱮᱱᱜᱮ᱾ ᱪᱮᱱᱱᱟᱭ ᱨᱮᱭᱟᱜ ᱥᱯᱮᱥᱟᱞ ᱫᱚ ᱱᱚᱝᱠᱟ ᱜᱮ, ᱥᱟᱣᱩᱛᱷ ᱨᱮᱭᱟᱜ ᱫᱚ ᱤᱰᱞᱤ ᱵᱟᱲᱟ ᱜᱮ᱾ ᱥᱟᱣᱩᱛᱷ ᱢᱟᱱᱮ ᱫᱚ ᱤᱰᱞᱤ ᱵᱟᱲᱟ, ᱥᱟᱢᱵᱟᱨ, ᱚᱱᱟ ᱠᱚᱫᱚ ᱛᱟᱦᱮᱱ ᱜᱮᱭᱟ, ᱠᱚᱢᱯᱟᱞᱥᱟᱨᱤ ᱜᱮᱭᱟ ᱦᱟᱨᱮᱠ ᱡᱟᱭᱜᱟ ᱨᱮ ᱟᱨ ᱦᱟᱨᱮᱠ ᱰᱤᱥ ᱨᱮ᱾ ᱢᱚᱛᱞᱚᱵ ᱠᱤ ᱡᱟᱦᱟᱱᱟᱜ ᱜᱮᱯᱮ ᱡᱚᱢ ᱟᱯᱮ, ᱪᱟᱦᱮ ᱫᱟᱠᱟᱢ ᱡᱚᱢ ᱭᱟ ᱥᱚᱲᱮ ᱫᱟᱠᱟᱢ ᱡᱚᱢ, ᱛᱚᱢ ᱧᱟᱢ ᱜᱮᱭᱟ ᱚᱱᱟ ᱫᱚ᱾ ᱵᱟᱨᱭᱟ ᱤᱰᱞᱤ, ᱵᱟᱨᱭᱟ ᱵᱟᱲᱟ᱾ ᱱᱚᱣᱟᱴᱟᱜ ᱵᱟᱲᱟ ᱫᱚ ᱵᱟᱭ ᱴᱷᱤᱠᱟᱹᱭᱟ, ᱫᱟᱞ ᱵᱟᱲᱟ ᱠᱷᱚᱱ ᱫᱚ ᱟᱨᱦᱚᱸ ᱢᱚᱥᱛ ᱵᱩᱡᱷᱟᱹᱜᱼᱟ᱾ ᱟᱫᱚ ᱡᱟᱦᱟᱸ ᱢᱮᱱᱟᱜᱼᱟ᱾ ᱚᱱᱟᱜᱮ ᱡᱚᱢ᱾ ᱱᱚᱰᱮ ᱪᱮᱫ ᱢᱮᱱᱟᱜᱼᱟ ᱧᱮᱞ ᱢᱮ᱾ ᱥᱟᱢᱵᱟᱨ ᱠᱚ᱾ ᱥᱟᱢᱵᱟᱨ ᱢᱟ ᱠᱚᱢᱯᱟᱞᱥᱟᱨᱤ ᱜᱮᱭᱟ᱾ ᱥᱟᱢᱵᱟᱨ ᱫᱚ ᱢᱮᱱᱟᱜ ᱜᱮᱭᱟ, ᱢᱮᱱᱟᱜ ᱜᱮᱭᱟ᱾ ᱡᱟᱦᱟᱱᱟᱜ ᱵᱟᱹᱱᱩᱜ, ᱢᱮᱱᱟᱜ ᱥᱮ ᱵᱟᱝ, ᱚᱱᱟ ᱫᱚ ᱵᱟᱝ, ᱥᱟᱢᱵᱟᱨ ᱫᱚ ᱢᱮᱱᱟᱜ ᱜᱮᱭᱟ᱾ ᱞᱟᱹᱭ ᱵᱚᱞᱮ ᱡᱟᱹᱯᱤᱫ ᱟᱠᱟᱫ ᱛᱟᱦᱮᱱᱟ᱾ ᱡᱟᱹᱯᱤᱫ ᱞᱮᱫ ᱛᱟᱦᱮᱱᱟ, ᱡᱚᱛᱚ ᱜᱮ ᱵᱮᱨᱮᱫ ᱮᱱᱟᱭ᱾ ᱢᱮᱫ ᱤᱧ ᱵᱷᱤᱲᱟᱹᱣ ᱠᱟᱫ ᱛᱤᱧ ᱛᱮ ᱱᱚᱝᱠᱟ ᱤᱭᱟᱹ᱾ Welcome to Chennai. Chennai ᱨᱮ ᱟᱬᱜᱚ ᱠᱟᱛᱮ ᱥᱚᱡᱷᱮ ᱦᱳᱴᱮᱞ ᱦᱮᱡ ᱦᱩᱭ ᱠᱟᱱᱟ ᱡᱚᱢ ᱵᱟᱠᱷᱨᱟ ᱞᱟᱹᱜᱤᱫ ᱛᱮ᱾ ᱡᱟᱹᱥᱛᱤ ᱜᱮ ᱨᱮᱸᱜᱮᱡ ᱵᱩᱡᱷᱟᱹᱜ ᱠᱟᱱ ᱛᱟᱦᱮᱱᱟ᱾ ᱪᱮᱫ ᱞᱟᱝ ᱚᱰᱟᱨ ᱟᱠᱟᱫᱼᱟ? ᱪᱤᱠᱮᱱ ᱵᱤᱨᱭᱟᱱᱤ᱾ ᱪᱤᱠᱮᱱ ᱵᱤᱨᱭᱟᱱᱤ᱾ ᱟᱯᱮ ᱦᱚᱸ ᱧᱮᱞ ᱯᱮ ᱦᱟᱸᱜ, ᱟᱯᱮ ᱵᱟᱝᱠᱷᱟᱱ ᱟᱹᱞᱤᱧ ᱵᱷᱤᱰᱤᱭᱳ ᱜᱮ ᱵᱟᱹᱞᱤᱧ ᱵᱮᱱᱟᱣ ᱠᱮᱭᱟ ᱦᱩᱱᱟᱹᱝ᱾ ᱛᱚ ᱟᱯᱮ ᱡᱟᱦᱟᱸ ᱛᱤᱱᱟᱹᱜ ᱥᱟᱯᱳᱨᱴ ᱯᱮ ᱮᱢᱟ ᱥᱮ, ᱚᱱᱟ ᱠᱷᱟᱹᱛᱤᱨ ᱛᱮ ᱯᱩᱨᱟᱹ ᱵᱷᱤᱰᱤᱭᱳ ᱵᱮᱱᱟᱣ ᱦᱩᱭᱩᱜ ᱠᱟᱱᱟ᱾ ᱳ ᱦᱳ ᱦᱳ᱾ ᱡᱚᱢ ᱢᱮ, ᱡᱚᱢ ᱢᱮ, ᱡᱚᱢ ᱢᱮ᱾ ᱱᱚᱣᱟ ᱫᱚ ᱟᱢᱟᱜ ᱟᱨ ᱱᱚᱛᱮ ᱨᱮ ᱢᱮᱱᱟᱜᱼᱟ ᱤᱧᱟᱹᱜ ᱫᱚ᱾ ᱟᱹᱰᱤ ᱢᱩᱥᱠᱤᱞ ᱛᱮ ᱡᱚᱢ ᱩᱴᱷᱟᱹᱣ ᱠᱟᱱᱟᱭ, ᱞᱟᱸᱜᱟ ᱪᱟᱵᱟᱭᱮᱱᱟ ᱞᱟᱹᱭ ᱫᱟᱭ᱾ ᱞᱟᱸᱜᱟᱭᱮᱱᱟᱢ ᱥᱮ? ᱳ ᱵᱟᱵᱟ, ᱡᱚᱢ ᱨᱮᱦᱚᱸ ᱥᱮᱢ ᱞᱟᱸᱜᱟ᱾ ᱦᱳᱭ, ᱯᱷᱩᱞ ᱯᱞᱮᱴ ᱛᱟᱦᱮᱸ ᱠᱟᱱᱟ᱾ ᱴᱨᱮᱱ ᱨᱮ ᱡᱚᱛᱚ ᱠᱷᱚᱱ ᱞᱟᱦᱟ ᱨᱮᱞᱤᱧ ᱫᱮᱡ ᱮᱱᱟ, ᱞᱮᱠᱤᱱ ᱵᱳᱨ ᱜᱮ ᱵᱩᱡᱷᱟᱹᱜ ᱠᱟᱱᱟ᱾ ᱮᱠ ᱛᱚ ᱥᱞᱤᱯᱟᱨ ᱠᱳᱪ ᱠᱟᱱᱟ, ᱟᱨ ᱢᱤᱫ ᱦᱚᱲᱟᱜ ᱦᱟᱱᱟ ᱪᱮᱛᱟᱱ, ᱢᱤᱫ ᱦᱚᱲᱟᱜ ᱱᱚᱣᱟ ᱞᱟᱛᱟᱨ᱾ ᱦᱟᱸᱰᱮ ᱱᱟᱰᱮ ᱧᱚᱜ ᱠᱟᱱᱟ ᱠᱟᱹᱡ ᱱᱚᱣᱟᱴᱟᱜ ᱜᱮ, ᱢᱚᱛᱞᱚᱵ ᱠᱤ ᱢᱤᱫᱴᱟᱝ ᱚᱲᱟᱜ ᱨᱮᱜᱮ ᱢᱮᱱᱟᱜᱼᱟ, ᱞᱮᱠᱤᱱ ᱦᱟᱱᱛᱮ ᱱᱟᱛᱮ, ᱢᱤᱫᱴᱟᱝ ᱪᱮᱛᱟᱱ ᱢᱤᱫᱴᱟᱝ ᱞᱟᱛᱟᱨ᱾ ᱢᱩᱰ ᱵᱟᱝ ᱦᱤᱡᱩᱜ ᱠᱟᱱᱟ ᱵᱷᱤᱰᱤᱭᱳ ᱵᱮᱱᱟᱣ ᱨᱮ, ᱮᱠᱫᱚᱢ ᱥᱟᱹᱨᱤ ᱥᱟᱹᱨᱤ᱾ ᱩᱫᱽᱜᱟᱹᱨ ᱛᱮ ᱦᱟᱞᱚᱛ ᱠᱷᱟᱨᱟᱯ, ᱟᱨ ᱥᱟᱨᱟ ᱜᱷᱟᱹᱲᱤᱡ ᱮᱥᱤ ᱨᱮ ᱛᱟᱦᱮᱸ ᱯᱟᱹᱨᱠᱟᱹᱣ ᱦᱩᱭ ᱞᱮᱱ ᱛᱟᱦᱮᱱᱟ, ᱱᱤᱛᱚᱜ ᱟᱨ ᱥᱞᱤᱯᱟᱨ ᱨᱮ, ᱟᱫᱚ ᱩᱱᱟᱹᱜ ᱵᱷᱟᱹᱜᱤ ᱫᱚ ᱵᱟᱭ ᱵᱩᱡᱷᱟᱹᱜ ᱠᱟᱱᱟ᱾ ᱧᱮᱞ ᱜᱮ ᱢᱤᱫ ᱧᱤᱫᱟᱹ ᱨᱮᱭᱟᱜ ᱠᱟᱛᱷᱟ ᱠᱟᱱᱟ, ᱜᱟᱯᱟ ᱥᱮᱛᱟᱜ 4 ᱵᱟᱡᱮ ᱠᱷᱟᱱ ᱛᱮᱜᱮ ᱥᱮᱴᱮᱨ, ᱵᱟᱥ ᱤᱱᱟᱹ ᱠᱷᱟᱱ ᱛᱮᱜᱮ ᱦᱟᱸᱜ᱾ ᱯᱷᱟᱭᱱᱟᱞᱤ ᱟᱹᱞᱤᱧ ᱞᱤᱧ ᱥᱮᱴᱮᱨ ᱩᱛᱟᱹᱨ ᱠᱟᱱᱟ ᱚᱲᱟᱜ ᱨᱮ᱾ ᱱᱚᱛᱮ ᱨᱮ ᱧᱮᱞᱮ ᱠᱟᱱ ᱜᱮᱭᱟ ᱯᱮ, ᱤᱧ ᱢᱮᱱᱟᱭᱟ᱾ ᱟᱨ ᱤᱧ ᱟᱹᱞᱤᱧ ᱞᱟᱹᱜᱤᱫ ᱛᱮ ᱪᱮᱫ ᱮ ᱵᱮᱱᱟᱣ ᱠᱟᱜ ᱫᱮᱠᱷᱟᱣ ᱟᱯᱮ ᱠᱟᱱᱟ ᱚᱱᱟ ᱠᱚᱦᱚᱸ᱾ ᱟᱨ ᱛᱮᱦᱮᱧ ᱥᱮᱛᱟᱜ 4 ᱵᱟᱡᱮ, ᱥᱟᱲᱮ ᱛᱤᱱᱟᱹᱜ ᱵᱟᱡᱮ ᱞᱟᱝ ᱥᱮᱴᱮᱨ ᱠᱟᱱᱟ ᱚᱸᱰᱮ? 5 ᱵᱟᱡᱮ ᱞᱤᱧ ᱟᱬᱜᱚ ᱟᱠᱟᱱᱟ᱾ ᱟᱨ ᱱᱚᱰᱮ ᱦᱚᱸ ᱡᱟᱹᱯᱩᱫ ᱮᱫ ᱛᱟᱦᱮᱱᱟ᱾ ᱡᱚᱠᱷᱚᱱ ᱞᱤᱧ ᱩᱰᱩᱠ ᱞᱮᱱᱟ ᱚᱲᱟᱜ ᱠᱷᱚᱱ, ᱩᱱ ᱦᱚᱸ ᱡᱟᱹᱯᱩᱫ ᱮᱫ ᱛᱟᱦᱮᱱᱟ, ᱟᱨ ᱡᱚᱠᱷᱚᱱ ᱞᱤᱧ ᱥᱮᱴᱮᱨ ᱮᱱᱟ, ᱩᱱ ᱦᱚᱸ ᱡᱟᱹᱯᱩᱫ ᱮᱫ ᱜᱮ ᱛᱟᱦᱮᱱᱟ᱾ ᱛᱚ ᱡᱟᱦᱟᱸ ᱞᱮᱠᱟ ᱠᱟᱛᱮ ᱜᱮ ᱠᱚᱥᱴᱚ ᱢᱚᱥᱴᱚ ᱛᱮ ᱥᱮᱴᱮᱨ ᱦᱩᱭᱱᱟ᱾ ᱟᱨ ᱱᱚᱛᱮ ᱞᱤᱧ ᱫᱮᱠᱷᱟᱣ ᱟᱯᱮ ᱠᱟᱱᱟ ᱪᱮᱫ ᱵᱮᱱᱟᱣ ᱟᱠᱟᱫ ᱢᱮᱱᱛᱮ᱾ ᱱᱚᱛᱮ ᱨᱮᱯᱮ ᱧᱮᱞ ᱫᱟᱲᱮᱭᱟᱜ ᱠᱟᱱᱟ, ᱚᱱᱟ ᱫᱚ ᱮᱠᱪᱩᱭᱮᱞᱤ ᱞᱮᱴᱚ ᱞᱮᱠᱟ ᱧᱮᱞᱚᱜ ᱠᱟᱱᱟ᱾ ᱞᱮᱠᱤᱱ ᱚᱱᱟ ᱧᱩᱛᱩᱢ ᱪᱮᱫ ᱠᱟᱱᱟ? ᱳᱴᱥ᱾ ᱳᱴᱥ? ᱚᱱᱟ ᱢᱟᱱᱮ ᱫᱚ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱚᱢᱟᱜ? ᱛᱚᱣᱟ ᱠᱚ ᱥᱟᱞᱟᱜ ᱠᱚ ᱵᱮᱱᱟᱣᱟ᱾ ᱟᱪᱪᱷᱟ᱾ ᱛᱚᱣᱟ ᱥᱟᱞᱟᱜ ᱠᱚ ᱵᱮᱱᱟᱣᱟ᱾ ᱦᱳᱭ, ᱤᱧ ᱫᱚ ᱛᱚᱣᱟ ᱥᱟᱞᱟᱜ ᱵᱟᱹᱧ ᱡᱚᱢ ᱠᱷᱟᱹᱛᱤᱨ ᱛᱮ ᱱᱚᱣᱟ ᱫᱚ ᱵᱤᱞᱟᱹᱛᱤ ᱥᱟᱶᱛᱮ ᱵᱮᱱᱟᱣ ᱠᱟᱱᱟ᱾ ᱞᱮᱴᱚ ᱞᱮᱠᱟ ᱧᱮᱞᱚᱜ ᱠᱟᱱᱟ᱾ ᱡᱩᱫᱤ ᱯᱮ ᱞᱟᱹᱭ ᱠᱷᱟᱱ ᱱᱚᱣᱟ ᱨᱮᱭᱟᱜ ᱵᱮᱱᱟᱣ ᱨᱮᱭᱟᱜ ᱨᱮᱥᱤᱯᱤ ᱵᱷᱤᱰᱤᱭᱳ, ᱛᱚ ᱟᱢᱟᱜ ᱪᱮᱱᱮᱞ ᱨᱮ ᱟᱯᱞᱳᱰ ᱦᱩᱭᱩᱜᱼᱟ᱾ ᱠᱚᱢ ᱜᱮ ᱞᱟᱹᱭ ᱢᱮ, ᱡᱩᱫᱤ ᱵᱟᱭ ᱡᱚᱢ ᱜᱟᱱᱚᱜ ᱠᱷᱟᱱ᱾ ᱯᱷᱟᱥᱴ ᱴᱟᱭᱤᱢ ᱡᱚᱢ ᱡᱤᱱᱤᱥ ᱫᱚ ᱠᱚᱢ ᱜᱮ ᱞᱩ ᱫᱚᱨᱠᱟᱨ᱾ ᱵᱤᱨᱭᱟᱱᱤ ᱞᱤᱧ ᱦᱟᱛᱟᱣ ᱠᱮᱫᱟ ᱚᱸᱰᱮ, ᱢᱤᱫ ᱫᱷᱟᱣ ᱡᱚᱢ ᱛᱮᱜᱮ ᱫᱚᱭᱚᱜ ᱮᱱᱟ᱾ ᱟᱫᱚ ᱞᱟᱹᱭ ᱟᱫᱚ ᱵᱟᱹᱧ ᱡᱚᱢᱟ ᱧᱤᱫᱟᱹ ᱫᱚ᱾ ᱦᱮᱸ᱾ ᱚᱱᱟ ᱫᱚ ᱜᱷᱤ ᱠᱚᱛᱮ ᱠᱚ ᱤᱭᱟᱹ ᱠᱟᱜ ᱫᱚ᱾ ᱦᱮᱸ, ᱤᱱᱟᱹ ᱠᱟᱛᱮ ᱜᱮ ᱞᱩ᱾ ᱢᱟᱱᱮ ᱥᱚᱲᱮ ᱫᱟᱠᱟ ᱞᱮᱠᱟ ᱦᱚᱸ ᱧᱮᱞᱚᱜ ᱠᱟᱱᱟ ᱟᱨ ᱞᱮᱴᱚ ᱞᱮᱠᱟ ᱧᱮᱞᱚᱜ ᱠᱟᱱᱟ᱾ ᱴᱷᱤᱠ ᱜᱮᱭᱟ᱾ ᱱᱩᱠᱩ ᱥᱮ ᱤᱭᱟᱹ ᱞᱮᱠᱟ ᱠᱚ ᱴᱷᱤᱠᱟᱹᱜ ᱠᱟᱱᱟ, ᱪᱮᱫ ᱞᱟᱹᱭ ᱢᱮᱥᱮ? ᱨᱚᱠᱚᱡ᱾ ᱨᱚᱠᱚᱡ ᱞᱮᱠᱟ᱾ ᱪᱮᱫᱟᱜ ᱵᱟᱝ? ᱨᱚᱠᱚᱡ ᱞᱮᱠᱟ ᱜᱮᱢ ᱴᱷᱤᱠᱟᱹᱭᱮᱫᱟ᱾ ᱨᱚᱠᱚᱡ ᱞᱮᱠᱟ᱾ ᱢᱟᱥᱮ ᱟᱢ ᱪᱮᱫ ᱞᱮᱠᱟᱢ ᱴᱷᱤᱠᱟᱹᱭᱟ ᱛᱚᱵᱮ? ᱞᱮᱴᱚ ᱞᱮᱠᱟ᱾ ᱱᱚᱝᱠᱟ ᱞᱮᱠᱟ᱾ ᱢᱚᱪᱟ ᱠᱷᱟᱨᱟᱯ ᱜᱮᱛᱟᱢᱟ ᱟᱢᱟᱜ ᱫᱚ᱾ ᱡᱚᱢ ᱠᱟᱛᱮ ᱢᱟ ᱥᱤᱵᱤᱞ ᱜᱮ ᱵᱩᱡᱷᱟᱹᱣ ᱮᱱᱟ᱾ ᱤᱧ ᱞᱟᱹᱭ ᱠᱮᱫ ᱡᱩᱫᱤ ᱡᱟᱹᱥᱛᱤᱢ ᱡᱚᱢᱟ ᱥᱮ ᱫᱟᱠᱟ ᱵᱮᱥᱤ ᱵᱟᱭ ᱨᱮᱸᱜᱮᱡᱟ, ᱟᱹᱰᱤ ᱡᱟᱹᱥᱛᱤ ᱜᱮ ᱵᱤ ᱵᱩᱡᱷᱟᱹᱜᱼᱟ᱾ ᱤᱧ ᱢᱟ ᱰᱷᱮᱨ ᱫᱷᱟᱨᱟ ᱜᱤᱧ ᱡᱚᱢ ᱠᱮᱜᱼᱟ᱾ ᱟᱨ ᱱᱚᱛᱮ ᱢᱟᱱᱮ ᱟᱹᱰᱤ ᱡᱟᱹᱥᱛᱤ ᱜᱮ ᱫᱟᱜ ᱮᱫᱟᱭ᱾ ᱤᱧ ᱫᱮᱠᱷᱟᱣ ᱟᱯᱮ ᱠᱟᱹᱱᱟᱹᱧ᱾ ᱥᱴᱮᱥᱚᱱ ᱥᱩᱨ ᱨᱮᱜᱮ ᱠᱣᱟᱴᱟᱨ ᱢᱮᱱᱟᱜᱼᱟ᱾ ᱱᱚᱜᱼᱚᱭ ᱛᱟᱞᱟᱝ ᱥᱴᱮᱥᱚᱱ ᱯᱮ ᱧᱮᱞ ᱫᱟᱲᱮᱭᱟᱜ ᱠᱟᱱᱟ᱾ ᱡᱟᱥᱴ ᱚᱲᱟᱜ ᱠᱷᱚᱱᱮᱢ ᱩᱰᱩᱠ ᱮᱱᱟ, ᱥᱴᱮᱥᱚᱱᱮᱢ ᱧᱟᱢ ᱠᱮᱜᱼᱟ᱾ ᱦᱚᱞᱟ ᱢᱟᱦᱫᱮᱨ ᱫᱚ ᱩᱱᱟᱹᱜ ᱡᱟᱹᱥᱛᱤ ᱵᱟᱭ ᱫᱟᱜᱮᱫ ᱛᱟᱦᱮᱱᱟ, ᱞᱮᱠᱤᱱ ᱛᱮᱦᱮᱧ ᱭᱟ ᱯᱷᱤᱨ ᱦᱚᱞᱟ ᱠᱷᱚᱱ ᱜᱮ ᱡᱟᱹᱥᱛᱤ ᱫᱟᱜ ᱮᱫᱟᱭ᱾ ᱢᱚᱛᱞᱚᱵ ᱟᱹᱞᱤᱧ ᱡᱟᱦᱟᱸ ᱨᱮᱞᱤᱧ ᱪᱟᱞᱟᱜ ᱠᱟᱱᱟ ᱚᱸᱰᱮ ᱜᱮ ᱫᱟᱜ᱾ ᱚᱲᱟᱜ ᱠᱷᱚᱱ ᱞᱤᱧ ᱩᱰᱩᱠ ᱮᱱᱟ, ᱚᱸᱰᱮ ᱦᱚᱸ ᱟᱹᱰᱤ ᱵᱷᱚᱭᱚᱝᱠᱚᱨ ᱫᱟᱜ ᱧᱟᱢ ᱠᱮᱫ ᱞᱤᱧᱟ᱾ ᱞᱚᱦᱚᱫ ᱞᱚᱦᱚᱫ ᱛᱮ ᱦᱮᱡ ᱮᱱᱟ, ᱡᱟᱦᱟᱸ ᱞᱮᱠᱟ ᱯᱮ ᱧᱮᱞ ᱞᱮᱫ ᱜᱮᱭᱟ᱾ ᱟᱨ ᱛᱮᱦᱮᱧ ᱦᱟᱞᱠᱟ ᱯᱷᱟᱞᱠᱟ ᱞᱚᱦᱚᱫ ᱠᱟᱛᱮ ᱞᱤᱧ ᱦᱮᱡ ᱟᱠᱟᱱᱟ᱾ ᱱᱤᱛᱚᱜ ᱫᱚ ᱯᱷᱨᱮᱥ ᱵᱟᱲᱟ ᱦᱩᱭ ᱟᱠᱟᱱᱟ, ᱮᱠᱫᱚᱢ ᱛᱩᱯᱩ ᱯᱷᱨᱮᱥ ᱵᱟᱲᱟ ᱠᱟᱛᱮ ᱟᱯᱮ ᱥᱟᱶ ᱤᱧ ᱠᱟᱛᱷᱟᱜ ᱠᱟᱱᱟ᱾ ᱱᱚᱰᱮ ᱦᱚᱸ ᱫᱟᱜᱮᱫ ᱜᱮᱭᱟ᱾ ᱛᱤᱨᱮ ᱟᱹᱥᱩᱲᱟ ᱛᱮᱦᱮᱧ ᱫᱚ ᱞᱟᱹᱭ ᱫᱟᱠᱚ ᱠᱤ ᱛᱮᱦᱮᱧ ᱫᱚ ᱞᱚᱜᱚᱱ ᱫᱷᱟᱨᱟ ᱵᱟᱭ ᱟᱹᱥᱩᱲᱟ, ᱵᱟᱠᱷᱟᱱ ᱫᱚ ᱥᱤᱛᱩᱝ ᱮ ᱛᱟᱦᱮᱱ ᱜᱮᱭᱟ, ᱢᱤᱫ ᱜᱷᱟᱹᱲᱤᱡ ᱫᱟᱜᱟ, ᱥᱤᱛᱩᱝ ᱟᱭ᱾ ᱞᱮᱠᱤᱱ ᱛᱮᱦᱮᱧ ᱫᱚ ᱨᱤᱢᱤᱞ ᱟᱹᱰᱤ ᱡᱟᱹᱥᱛᱤ ᱜᱮ ᱧᱮᱞᱚᱜ ᱠᱟᱱᱟ, ᱢᱩᱥᱠᱤᱞ ᱜᱮᱭᱟ ᱯᱟᱞᱮ ᱥᱤᱛᱩᱝ ᱟᱭ ᱥᱮ ᱵᱟᱝ ᱜᱮ ᱦᱟᱸᱜ᱾ ᱧᱮᱞ ᱞᱮᱜᱮ ᱯᱮ ᱥᱮ, ᱯᱩᱨᱟᱹ ᱧᱩᱛ ᱜᱮ ᱧᱮᱞᱚᱜ ᱠᱟᱱᱟ ᱚᱱᱛᱮ ᱢᱟ᱾ ᱧᱮᱞ ᱜᱮ᱾ ᱴᱷᱤᱠ ᱜᱮᱭᱟ, ᱛᱚ ᱯᱷᱤᱨ ᱟᱨ ᱱᱚᱝᱠᱟ ᱜᱤᱛᱤᱡ ᱜᱤᱛᱤᱡ ᱠᱟᱛᱮ ᱜᱮ ᱮᱰᱤᱴ ᱦᱩᱭᱩᱜ ᱠᱟᱱ ᱛᱟᱦᱮᱱᱟ᱾ ᱟᱨ ᱡᱟᱹᱯᱤᱫ ᱦᱚᱸ ᱥᱟᱱᱟ ᱠᱟᱱᱟ ᱡᱟᱹᱥᱛᱤ ᱜᱮ, ᱪᱤᱠᱟᱹᱛᱮ ᱦᱚᱲᱢᱚ ᱠᱚ ᱱᱤᱛᱚᱜ ᱫᱚ ᱞᱟᱸᱜᱟ ᱟᱠᱟᱱᱟ᱾ ᱛᱚ ᱱᱚᱣᱟᱧ ᱟᱯᱞᱳᱰ ᱜᱚᱫ ᱠᱟᱜᱼᱟ ᱟᱨᱤᱧ ᱡᱟᱹᱯᱤᱫ ᱜᱚᱫ ᱠᱟᱜᱼᱟ ᱦᱟᱸᱜ᱾ ᱴᱷᱤᱠ ᱜᱮᱭᱟ, ᱵᱟᱭ ᱵᱟᱭ᱾ ᱱᱚᱣᱟ ᱞᱟᱹᱭ ᱞᱟᱹᱜᱤᱫ ᱜᱤᱧ ᱵᱷᱤᱰᱤᱭᱳᱭᱮᱫᱟ᱾